ᱨᱟᱡᱮᱥ ᱥᱟᱨ, ᱨᱟᱡᱮᱥ ᱥᱟᱨ᱾ ᱟᱫᱚ ᱤᱧ ᱠᱟᱹᱢᱤ ᱞᱮᱫ ᱛᱟᱦᱮᱸ ᱫᱚ, ᱚᱱᱟ ᱯᱩᱭᱥᱟᱹ ᱜᱮ ᱦᱩᱱᱟᱹᱝ ᱵᱤᱱ ᱮᱢ ᱧᱚᱜ ᱟᱹᱧᱟ, ᱦᱟᱱᱟ ᱥᱚᱵᱟᱱᱰᱤ ᱟᱹᱛᱩ ᱨᱮ ᱦᱩᱞ ᱢᱟᱦᱟ ᱠᱚ ᱢᱟᱱᱟᱣᱮᱫᱼᱟ᱾ ᱟᱪᱪᱷᱟ᱾ ᱟᱫᱚ ᱧᱮᱧᱮᱞ ᱜᱮ ᱦᱩᱱᱟᱹᱝ ᱞᱤᱧ ᱪᱟᱞᱟᱣ ᱠᱚᱜᱼᱟ᱾ ᱯᱩᱭᱥᱟᱹ ᱵᱤᱱ ᱤᱫᱤᱭᱟ ᱵᱟᱝ? ᱦᱳᱭ᱾ ᱯᱩᱭᱥᱟᱹ ᱢᱟ ᱛᱮᱦᱮᱧ ᱢᱟ ᱵᱟᱭ ᱦᱩᱭᱩᱜ ᱠᱟᱱᱟ, ᱵᱩᱡᱷᱟᱹᱣ ᱥᱮ᱾ ᱜᱟᱯᱟ ᱢᱮᱭᱟᱝ ᱠᱚᱛᱮ ᱦᱤᱡᱩᱜ ᱵᱤᱱ, ᱧᱮᱞ ᱦᱩᱭᱩᱜᱼᱟ, ᱵᱮᱵᱚᱥᱛᱷᱟᱭᱟᱵᱚ, ᱦᱮᱸ ᱥᱮ᱾ ᱛᱮᱦᱮᱧ ᱯᱩᱭᱥᱟᱹ ᱵᱟᱹᱪᱩᱜᱼᱟ, ᱵᱟᱹᱵᱩ ᱵᱟᱭ ᱵᱟᱹᱜᱤ ᱟᱠᱟᱫ ᱯᱩᱭᱥᱟᱹ ᱛᱮᱦᱮᱧ᱾ ᱟᱫᱚᱧ ᱫᱚᱨᱠᱟᱨᱚᱜ ᱠᱟᱱᱟ, ᱦᱩᱱᱟᱹᱝ ᱮᱢ ᱧᱚᱜ ᱟᱹᱧᱟ ᱵᱤᱱ᱾ ᱚᱱᱟ ᱢᱟᱧ ᱵᱩᱡᱷᱟᱹᱣᱮᱫ ᱜᱮᱭᱟ, ᱴᱷᱤᱠ ᱜᱮᱭᱟ, ᱟᱹᱵᱤᱱ ᱡᱟᱛᱨᱟ ᱵᱤᱱ ᱪᱟᱞᱟᱜᱼᱟ ᱥᱮ ᱯᱟᱛᱟ ᱵᱤᱱ ᱪᱟᱞᱟᱜᱼᱟ ᱠᱤ ᱦᱩᱞ ᱢᱟᱦᱟ ᱡᱟᱦᱟᱸ ᱨᱮ ᱢᱟᱱᱟᱣ ᱦᱩᱭᱩᱜ ᱠᱟᱱᱟ ᱚᱸᱰᱮ ᱵᱤᱱ ᱪᱟᱞᱟᱜᱼᱟ, ᱴᱷᱤᱠ ᱜᱮᱭᱟ᱾ ᱢᱮᱱᱠᱷᱟᱱ ᱡᱤᱱᱤᱥᱴᱟ ᱦᱩᱭᱩᱜ ᱠᱟᱱᱟ, ᱵᱟᱹᱵᱩ ᱛᱮᱦᱮᱧ ᱯᱩᱭᱥᱟᱹ ᱵᱟᱭ ᱵᱟᱹᱜᱤ ᱟᱠᱟᱫ, ᱵᱟᱹᱧ ᱮᱢ ᱫᱟᱲᱮᱭᱟᱜ ᱠᱟᱱᱟ, ᱢᱚᱱᱮ ᱟᱞᱚᱵᱤᱱ ᱠᱷᱟᱴᱟᱣ, ᱵᱩᱡᱷᱟᱹᱣ ᱥᱮ᱾ ᱛᱮᱦᱮᱧ ᱯᱩᱭᱥᱟᱹ ᱵᱟᱹᱱᱩᱜᱼᱟ, ᱵᱩᱡᱷᱟᱹᱣ᱾ ᱯᱩᱭᱥᱟᱹ ᱵᱟᱹᱪᱩᱜᱼᱟ? ᱟᱫᱚ ᱢᱤᱫᱴᱟᱝ ᱢᱩᱡᱽᱨᱤ ᱦᱚᱸ ᱵᱟᱹᱵᱤᱱ ᱮᱢ ᱫᱟᱲᱮᱭᱟᱜ ᱠᱟᱱᱟ? ᱤᱧ ᱢᱟ ᱢᱟᱛᱨᱚ ᱢᱤᱫ ᱫᱤᱱ ᱜᱤᱧ ᱠᱟᱹᱢᱤ ᱟᱠᱟᱫ ᱫᱚ, ᱤᱱᱟᱹ ᱨᱮᱭᱟᱜ ᱢᱩᱡᱽᱨᱤ ᱜᱮ ᱮᱢᱟᱣᱟᱹᱧ ᱵᱤᱱ ᱥᱮ᱾ ᱯᱩᱭᱥᱟᱹ ᱯᱩᱭᱥᱟᱹᱜ ᱠᱟᱱᱟᱢ, ᱚᱱᱟ ᱢᱟ ᱴᱷᱤᱠ ᱜᱮᱭᱟ, ᱟᱫᱚ ᱯᱩᱭᱥᱟᱹ ᱫᱚ ᱚᱠᱟᱛᱮ ᱪᱟᱞᱟᱜ ᱠᱟᱱᱟ? ᱦᱮᱸ, ᱛᱮᱦᱮᱧ ᱵᱟᱢ ᱧᱟᱢᱟ, ᱜᱟᱯᱟᱢ ᱧᱟᱢ ᱜᱮᱭᱟ᱾ ᱢᱮᱱᱠᱷᱟᱱ ᱛᱮᱦᱮᱧ ᱯᱩᱭᱥᱟᱹ ᱵᱟᱹᱪᱩᱜ ᱟᱠᱟᱫ ᱤᱧ ᱴᱷᱮᱱ, ᱵᱟᱹᱵᱩ ᱵᱟᱭ ᱵᱟᱹᱜᱤ ᱟᱠᱟᱫ, ᱟᱢ ᱵᱟᱢ ᱵᱩᱡᱷᱟᱹᱣ ᱠᱟᱱᱟ ᱪᱮᱫ ᱞᱮᱠᱟ ᱨᱮ ᱢᱟᱥᱮ? ᱟᱫᱚ ᱥᱟᱨ, ᱮᱴᱟᱜ ᱠᱚ ᱢᱟᱠᱚ ᱧᱟᱢ ᱪᱟᱵᱟ ᱠᱮᱫ ᱫᱚ, ᱟᱫᱚ ᱤᱧ ᱫᱚ ᱟᱹᱣᱨᱤ ᱯᱮ ᱤᱢᱟᱹᱧᱟ᱾ ᱚᱱᱟ ᱫᱚ ᱴᱷᱤᱠ ᱜᱮᱭᱟ, ᱟᱫᱚ ᱩᱱ ᱡᱚᱠᱷᱚᱱ ᱯᱩᱭᱥᱟᱹ ᱛᱟᱦᱮᱸ ᱠᱟᱱᱟ, ᱟᱠᱚ ᱠᱚ ᱦᱮᱡ ᱮᱱᱟ, ᱯᱩᱭᱥᱟᱹ ᱠᱚ ᱤᱫᱤ ᱠᱮᱜᱼᱟ᱾ ᱢᱮᱱᱠᱷᱟᱱ ᱛᱮᱦᱮᱧ ᱫᱚ ᱯᱩᱭᱥᱟᱹ ᱵᱟᱹᱪᱩᱜᱼᱟ᱾ ᱡᱩᱫᱤ ᱯᱩᱭᱥᱟᱹ ᱵᱟᱯᱮ ᱤᱢᱟᱹᱧᱟ, ᱛᱚ ᱠᱟᱹᱢᱤ ᱡᱚᱠᱷᱟ ᱫᱚ ᱪᱮᱫᱟᱜ ᱯᱮ ᱦᱚᱦᱚ ᱠᱤᱫᱤᱧᱟ ᱢᱟᱥᱮ? ᱟᱯᱮ ᱫᱚ ᱵᱟᱯᱮ ᱴᱷᱤᱠᱟ ᱤᱧ ᱵᱩᱰᱷᱤ ᱦᱚᱲᱤᱧ ᱫᱚᱨᱠᱟᱨᱚᱜᱼᱟ ᱢᱮᱱᱛᱮ? ᱵᱩᱰᱷᱤ ᱦᱚᱲ, ᱵᱩᱰᱷᱤ ᱦᱚᱲ, ᱦᱮᱱᱟᱝ ᱠᱷᱚᱱᱮ ᱵᱚᱠᱚᱨ ᱵᱚᱠᱚᱨᱚᱜ ᱠᱟᱱᱟ᱾ ᱢᱤᱫᱴᱟᱝ ᱢᱩᱡᱩᱨ ᱚᱠᱟ ᱥᱮᱱ ᱛᱟᱭ ᱪᱟᱞᱟᱜ ᱠᱟᱱ ᱞᱮᱠᱟ᱾ ᱦᱮᱸ, ᱛᱟᱢ ᱤᱫᱤ ᱢᱮ᱾ ᱦᱮᱸ, ᱛᱟᱢ ᱤᱫᱤ ᱢᱮ 200 ᱴᱟᱠᱟ᱾ ᱱᱚᱣᱟ ᱯᱩᱱᱭᱟᱹ 50 ᱴᱟᱠᱟ, ᱢᱟᱱᱮ 200 ᱴᱟᱠᱟ᱾ ᱟᱨ ᱦᱚᱲ ᱢᱟᱛᱚ 300 ᱠᱟᱛᱮ ᱠᱚ ᱧᱟᱢ ᱠᱮᱜᱼᱟ᱾ ᱟᱢ ᱫᱚ ᱵᱩᱰᱷᱤ ᱮᱨᱟ ᱦᱚᱲ ᱠᱟᱱᱟᱢ, ᱟᱢ ᱫᱚ ᱛᱤᱱᱟᱹᱜ ᱮᱢ ᱠᱟᱹᱢᱤ ᱟᱠᱟᱫᱼᱟ, ᱦᱮᱸ? ᱵᱟᱹᱵᱩ ᱯᱟᱨᱟᱭ ᱞᱟᱹᱭ ᱟᱠᱟᱫᱼᱟ, ᱵᱩᱰᱷᱤ ᱦᱚᱲ ᱫᱚ 200 ᱴᱟᱠᱟ ᱜᱮ, ᱟᱨ ᱠᱩᱲᱤ ᱠᱚᱫᱚ, ᱵᱟᱹᱦᱩ ᱠᱩᱲᱤ ᱠᱚᱫᱚ, ᱰᱟᱺᱜᱩᱣᱟᱹ ᱠᱩᱲᱤ ᱠᱚᱫᱚ, ᱩᱱᱠᱩ ᱫᱚ ᱫᱟᱲᱮ ᱦᱚᱲ ᱠᱟᱱᱟ ᱠᱚ, ᱩᱱᱠᱩ ᱫᱚ 300 ᱴᱟᱠᱟ ᱠᱟᱛᱮ, ᱵᱩᱡᱷᱟᱹᱣ ᱠᱮᱜᱼᱟᱢ? ᱟᱫᱚ ᱠᱟᱹᱢᱤ ᱢᱟ ᱤᱧ ᱢᱟ ᱟᱠᱚ ᱥᱚᱢᱟᱱ ᱜᱤᱧ ᱠᱟᱹᱢᱤ ᱟᱠᱟᱫ, ᱟᱫᱚ ᱯᱩᱭᱥᱟᱹ ᱫᱚ ᱪᱮᱫᱟᱜ ᱯᱮ ᱟᱢᱟᱜ ᱫᱚ ᱠᱟᱹᱢᱤ ᱠᱟᱱᱟ? ᱫᱟᱲᱮ ᱛᱟᱢ ᱛᱤᱱᱟᱹᱜ ᱢᱮᱱᱟᱜᱼᱟ, ᱦᱮᱸ? ᱟᱢᱟᱜ ᱫᱚ ᱫᱟᱲᱮ ᱛᱤᱱᱟᱹᱜ ᱢᱮᱱᱟᱜᱼᱟ? ᱟᱠᱚ ᱥᱚᱢᱟᱱ ᱫᱚ ᱟᱢ ᱫᱚ ᱵᱟᱢ ᱠᱟᱹᱢᱤ ᱫᱟᱲᱮᱭᱟᱜᱼᱟ, ᱚᱱᱟ ᱠᱷᱟᱹᱛᱤᱨ ᱟᱢ ᱫᱚ ᱵᱩᱰᱷᱤ ᱦᱚᱲ ᱦᱤᱥᱟᱹᱵ ᱛᱮ 200 ᱴᱟᱠᱟᱧ ᱮᱢᱟᱫ ᱢᱮᱭᱟ, ᱠᱩᱥᱤ ᱨᱮᱱᱟᱜ ᱠᱟᱛᱷᱟ ᱠᱟᱱᱟ ᱟᱢ᱾ ᱪᱮᱫ ᱠᱩᱥᱤ ᱨᱮᱭᱟᱜ ᱠᱟᱛᱷᱟ? ᱢᱟᱱᱮ? ᱤᱧ ᱠᱟᱹᱢᱤ ᱠᱮᱜ ᱟᱹᱧ ᱯᱟᱨᱟ ᱟᱠᱚ ᱥᱚᱢᱟᱱ ᱜᱮ᱾ ᱟᱢ ᱫᱚᱧ ᱢᱮᱛᱟᱫ ᱢᱮᱭᱟ ᱯᱩᱭᱥᱟᱹᱢ ᱧᱟᱢ ᱠᱮᱫ ᱫᱚ ᱪᱟᱞᱟᱜ ᱢᱮ ᱫᱚ᱾ ᱤᱧ ᱫᱚ ᱵᱟᱫ ᱫᱮ ᱟᱨ 100 ᱴᱟᱠᱟ ᱟᱢ ᱢᱮᱛᱟᱫ ᱢᱮᱭᱟᱹᱧ ᱯᱩᱭᱥᱟᱹᱧ ᱮᱢᱟᱫ ᱢᱮᱭᱟ, ᱪᱟᱞᱟᱜ ᱠᱟᱱᱟᱢ ᱥᱮ? ᱮᱢᱟᱦᱟᱹᱧ ᱯᱮ᱾ ᱪᱟᱞᱟᱜ ᱠᱟᱱᱟᱢ ᱥᱮ ᱟᱢ ᱵᱩᱰᱷᱤ ᱫᱚ? ᱢᱟᱨᱟᱝ ᱟᱭᱳ, ᱢᱟᱨᱟᱝ ᱟᱭᱳ, ᱢᱟᱨᱟᱝ ᱟᱭᱳ, ᱪᱮᱫ ᱪᱤᱠᱟᱹ ᱟᱠᱟᱱᱟ? ᱦᱚᱨ ᱦᱚᱨ ᱛᱮᱵᱤᱱ ᱨᱟᱜ ᱤᱫᱤᱭᱮᱫ ᱫᱚ᱾ ᱵᱟᱹᱵᱩ, ᱟᱹᱰᱤ ᱫᱩᱠ ᱠᱟᱛᱷᱟ᱾ ᱫᱩᱠ ᱠᱟᱛᱷᱟ? ᱦᱳᱭ᱾ ᱪᱮᱫ ᱫᱩᱠ ᱠᱟᱛᱷᱟ? ᱩᱱᱤ ᱨᱟᱡᱮᱥ ᱵᱟᱹᱵᱩ ᱴᱷᱮᱱᱤᱧ ᱠᱟᱹᱢᱤ ᱞᱮᱫ ᱛᱟᱦᱮᱱᱚᱜ᱾ ᱟᱪᱪᱷᱟ, ᱟᱵᱚ ᱨᱟᱡᱮᱥ, ᱩᱱᱤ ᱴᱷᱤᱠᱟᱹᱫᱟᱨ, ᱠᱚᱱᱴᱨᱟᱠᱴᱚᱨ ᱠᱚ᱾ ᱦᱳᱭ, ᱦᱳᱭ, ᱦᱳᱭ᱾ ᱦᱚᱲ ᱫᱚ 300 ᱠᱟᱛᱮ ᱠᱚ ᱧᱟᱢ ᱠᱮᱜᱼᱟ, ᱤᱧ ᱫᱚ ᱢᱟᱛᱨᱚ 200 ᱜᱟᱱ ᱮᱢᱟᱫᱤᱧᱟ᱾ ᱮ ᱜᱚ, ᱱᱚᱣᱟ ᱢᱟ ᱟᱹᱰᱤ ᱢᱟᱨᱟᱝ ᱮᱴᱠᱮᱴᱚᱬᱮ, ᱟᱹᱰᱤ ᱱᱟᱦᱟᱪᱟᱨ ᱠᱟᱛᱷᱟ ᱠᱟᱱᱟ᱾ ᱚᱱᱟ ᱜᱮᱛᱚ, ᱦᱚᱲ ᱠᱷᱟᱱ ᱫᱚ 300 ᱠᱟᱛᱮ ᱮᱢᱟ ᱠᱚ ᱠᱟᱱᱟ, ᱱᱩᱭ ᱫᱚ 200᱾ ᱠᱟᱹᱢᱤ ᱢᱟ ᱥᱚᱢᱟᱱ ᱜᱮ ᱠᱟᱹᱢᱤ᱾ ᱟᱫᱚ ᱨᱟᱡᱮᱥ ᱵᱟᱹᱵᱩ ᱫᱚ ᱟᱫᱚ ᱯᱟᱞᱮ ᱩᱱᱤ ᱫᱚ ᱵᱩᱰᱷᱤ ᱮᱨᱟ ᱠᱷᱟᱹᱛᱤᱨ 200 ᱠᱟᱛᱮ ᱮᱢᱟ ᱦᱟᱫᱮᱭᱟ᱾ ᱚᱱᱟ ᱠᱷᱟᱹᱛᱤᱨ ᱜᱮ ᱪᱮᱫ ᱪᱚᱝ, ᱪᱮᱫ ᱮ ᱞᱟᱹᱭ ᱠᱮᱜᱼᱟ? 200? ᱦᱳᱭ, ᱚᱱᱟ ᱠᱷᱟᱹᱛᱤᱨ ᱜᱮ᱾ ᱤᱧ ᱫᱚ ᱵᱩᱰᱷᱤ ᱦᱚᱲ ᱠᱟᱹᱱᱟᱹᱧ, ᱚᱱᱟᱛᱮ ᱠᱚᱢ ᱠᱚ ᱮᱢᱟᱫᱤᱧᱟ᱾ ᱚᱦᱚ᱾ ᱠᱟᱹᱢᱤ ᱡᱚᱠᱷᱟ ᱵᱟᱝ ᱜᱟᱱᱚᱜᱼᱟ, ᱪᱟᱞᱟᱣ ᱠᱟᱛᱮ ᱞᱟᱝ ᱢᱮᱛᱟᱭᱟ᱾ ᱢᱮᱛᱟᱭᱟᱞᱟᱝ᱾ ᱠᱟᱹᱢᱤ ᱡᱚᱠᱷᱟ ᱡᱮ ᱩᱱᱤ ᱞᱟᱹᱭ ᱞᱮᱜᱼᱟ, ᱵᱩᱰᱷᱤ ᱦᱚᱲ ᱠᱟᱱᱟᱢ, ᱠᱚᱢ ᱧᱚᱜ ᱠᱟᱹᱢᱤ ᱢᱮ᱾ ᱵᱟᱝ ᱜᱮ᱾ ᱦᱮᱸ? ᱩᱱᱤ ᱫᱚ ᱠᱟᱹᱢᱤ ᱦᱤᱥᱟᱹᱵ ᱦᱚᱦᱚ ᱟᱹᱜᱩ ᱠᱤᱫᱤᱧᱟ, ᱠᱟᱹᱢᱤ ᱠᱮᱜᱼᱟᱹᱧ, ᱯᱩᱭᱥᱟᱹ ᱠᱷᱟᱱ ᱫᱚ ᱠᱚᱢ ᱧᱚᱜ ᱠᱚ ᱮᱢᱟᱫᱤᱧᱟ᱾ ᱯᱟᱸᱡᱟ ᱟᱛᱮ ᱮ ᱠᱟᱹᱢᱤ ᱦᱚᱪᱚ ᱠᱟᱜ ᱢᱮᱭᱟ ᱥᱮ? ᱪᱟᱞᱟᱜ ᱜᱮᱭᱟ ᱞᱟᱝ, ᱵᱟᱝ ᱜᱟᱱᱚᱜᱼᱟ ᱵᱟᱝᱠᱷᱟᱱ᱾ ᱪᱟᱞᱟᱜ ᱟᱞᱟᱝ᱾ ᱩᱱᱤ ᱵᱩᱰᱷᱤ ᱮᱨᱟ ᱟᱫᱚ ᱪᱮᱫ ᱞᱮᱠᱟᱭ ᱨᱟᱜᱮᱜᱼᱟ, ᱧᱮᱞ ᱢᱮᱥᱮ᱾ ᱱᱩᱭᱟᱜ ᱯᱩᱭᱥᱟᱹ ᱞᱟᱝ ᱟᱹᱫᱟᱹᱭᱟ ᱩᱱᱤ᱾ ᱟᱫᱚ ᱦᱮᱸ? ᱠᱚᱥᱴᱚ ᱫᱚ ᱛᱤᱱᱟᱹᱜ ᱠᱚᱥᱴᱚ ᱟᱠᱟᱫ ᱢᱟᱥᱮ ᱠᱟᱹᱢᱤ ᱡᱚᱠᱷᱟ᱾ ᱴᱷᱤᱠ ᱜᱮᱭᱟ, ᱴᱷᱤᱠ ᱜᱮᱭᱟ, ᱪᱚᱞᱚ, ᱪᱚᱞᱚ, ᱪᱚᱞᱚ ᱢᱟᱨᱟᱝ ᱟᱭᱳ, ᱪᱚᱞᱚ, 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 ᱪᱚᱞᱚ᱾ ᱠᱩᱥᱚᱞ ᱫᱟ, ᱦᱩᱞ ᱡᱚᱦᱟᱨ᱾ ᱦᱩᱞ ᱡᱚᱦᱟᱨ, ᱦᱩᱞ ᱡᱚᱦᱟᱨ, ᱦᱩᱞ ᱡᱚᱦᱟᱨ᱾ ᱦᱤᱞᱤ ᱫᱟᱹᱭ, ᱦᱩᱞ ᱡᱚᱦᱟᱨ᱾ ᱢᱟᱨᱟᱝ ᱟᱭᱳ, ᱦᱩᱞ ᱡᱚᱦᱟᱨ᱾ ᱦᱮᱸ, ᱡᱚᱦᱟᱨ, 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 ᱡᱚᱦᱟᱨ᱾ ᱟᱫᱚ ᱯᱚᱨᱟᱱ ᱚᱠᱟ ᱥᱮᱱᱮᱢ ᱢᱚᱦᱰᱟᱜ ᱠᱟᱱᱟ? ᱤᱧ ᱱᱚᱛᱮᱧ ᱪᱟᱞᱟᱜ ᱠᱟᱱᱟ, ᱟᱵᱚ ᱦᱩᱞ ᱢᱟᱦᱟ ᱢᱟᱱᱟᱣᱮᱫ ᱫᱚᱵᱚᱱ ᱱᱚᱰᱮ ᱥᱚᱵᱟᱱᱰᱤ᱾ ᱟᱪᱪᱷᱟ, ᱟᱪᱪᱷᱟ, ᱦᱟᱸᱰᱮ ᱵᱟᱝ? ᱦᱳᱭ, ᱱᱚᱰᱮᱧ ᱪᱟᱞᱟᱜ ᱠᱟᱱᱟ ᱯᱚᱨᱟᱱ᱾ ᱟᱨ ᱱᱟᱛᱮ ᱵᱟᱢ ᱪᱟᱞᱟᱜᱼᱟ, ᱛᱮᱞᱠᱩᱸᱰᱤ ᱥᱮᱱ? ᱦᱳᱭ, ᱛᱮᱞᱠᱩᱸᱰᱤ ᱥᱮᱱ ᱱᱚᱛᱮ ᱴᱟᱭᱤᱢ ᱴᱮᱵᱩᱞ ᱟᱛᱮ ᱯᱨᱳᱜᱨᱟᱢ ᱫᱚ᱾ ᱟᱨ ᱵᱟᱹᱨᱯᱟᱫᱟ ᱥᱮᱱᱮᱢ ᱥᱮᱱᱚᱜᱼᱟ? ᱵᱟᱹᱨᱯᱟᱫᱟ ᱥᱮᱱ ᱫᱷᱤᱱᱟᱹᱝ ᱠᱚ ᱥᱮᱱ ᱪᱟᱞᱟᱜ ᱦᱩᱭᱩᱜᱼᱟ, ᱫᱷᱤᱱᱟᱹᱝ ᱠᱚ ᱥᱮᱱ᱾ ᱯᱨᱳᱜᱨᱟᱢ ᱨᱮ᱾ ᱛᱟᱯᱚᱨᱮ ᱦᱟᱱᱟ ᱟᱵᱚ ᱡᱷᱤᱠᱨᱤ ᱦᱟᱱᱟ ᱯᱟᱥᱴᱟ ᱦᱳᱭ, ᱦᱳᱭ᱾ ᱞᱟᱹᱴᱩ ᱰᱤᱦᱤ ᱠᱚ ᱪᱟᱞᱟᱣ ᱦᱩᱭᱩᱜᱼᱟ᱾ ᱚᱱᱛᱮ ᱠᱚ ᱪᱟᱞᱟᱣ ᱦᱩᱭᱩᱜᱼᱟ᱾ ᱦᱳᱭ᱾ ᱟᱨ ᱠᱩᱥᱚᱞ ᱫᱟ, ᱢᱟᱨᱟᱝ ᱟᱭᱳ ᱠᱚ, ᱟᱯᱮ ᱢᱟ ᱟᱹᱰᱤ ᱟᱠᱟ ᱯᱟᱠᱟᱭᱟ ᱱᱚᱛᱮ ᱯᱮ ᱪᱟᱞᱟᱜ ᱠᱟᱱᱟ᱾ ᱟᱹᱰᱤ ᱟᱠᱟ ᱯᱟᱠᱟ ᱯᱚᱨᱟᱱ, ᱪᱮᱫ ᱠᱟᱛᱷᱟᱢ ᱞᱟᱹᱭᱟ, ᱛᱮᱦᱮᱧ ᱞᱮᱠᱟᱱ ᱫᱤᱱ ᱨᱮ, ᱛᱮᱦᱮᱧ ᱞᱮᱠᱟᱱ ᱦᱩᱞ ᱢᱟᱦᱟ ᱨᱮ, ᱦᱩᱞ ᱢᱟᱦᱟ ᱨᱮ ᱢᱟᱨᱟᱝ ᱟᱭᱳᱣᱟᱜ ᱢᱮᱫ ᱨᱮ ᱢᱮᱫ ᱫᱟᱜ ᱡᱚᱨᱚᱜ᱾ ᱥᱟᱹᱨᱤ ᱜᱮ ᱟᱹᱰᱤ ᱯᱮᱛᱷᱮᱴᱤᱠ ᱧᱮᱞᱚᱜ ᱠᱟᱱᱟ᱾ ᱦᱳᱭ, ᱟᱹᱰᱤ ᱫᱩᱠ᱾ ᱪᱤᱠᱟᱹ ᱠᱟᱱᱟ ᱩᱱᱟᱹᱜ ᱫᱩᱠ ᱨᱮ ᱢᱮᱱᱟᱭ ᱫᱚ? ᱜᱷᱚᱴᱱᱟᱴᱟ ᱢᱟᱨᱟᱝ ᱟᱭᱳ ᱚᱲᱟᱜ ᱥᱮᱱᱮ ᱨᱩᱣᱟᱹᱲ ᱠᱟᱱ ᱛᱟᱦᱮᱸᱫ, ᱟᱹᱞᱤᱧ ᱞᱤᱧ ᱦᱚᱦᱚ ᱨᱩᱣᱟᱹᱲ ᱠᱟᱫᱮᱭᱟ, ᱟᱢ ᱦᱤᱞᱤ ᱛᱮ᱾ ᱦᱳᱭ, ᱪᱟᱞᱟᱜ ᱠᱟᱱ ᱛᱟᱦᱮᱸᱫ ᱦᱚᱨ ᱦᱚᱨ ᱛᱮ᱾ ᱦᱚᱨ ᱦᱚᱨ ᱛᱮ᱾ ᱱᱤᱛᱚᱜ ᱞᱮ ᱪᱟᱞᱟᱜ ᱠᱟᱱᱟ ᱩᱱᱤ ᱨᱟᱡᱮᱥ ᱴᱷᱮᱱ᱾ ᱨᱟᱡᱮᱥ ᱟᱵᱚ ᱡᱮ ᱩᱱᱤ ᱨᱟᱡᱮᱥ ᱩᱱᱤ ᱠᱟᱹᱢᱤ ᱵᱟᱲᱟ ᱦᱚᱪᱚ ᱠᱟᱹᱢᱤ ᱵᱟᱲᱟᱭ ᱫᱚ, ᱦᱳᱭ᱾ ᱦᱳᱭ᱾ ᱩᱱᱤ ᱴᱷᱮᱱ ᱞᱮ ᱪᱟᱞᱟᱜ ᱠᱟᱱᱟ᱾ ᱠᱟᱛᱷᱟ ᱪᱤᱠᱟᱹ ᱟᱠᱟᱱᱟ ᱵᱟᱲᱟᱭᱟ? ᱞᱟᱹᱭ ᱢᱮᱥᱮ᱾ ᱠᱟᱛᱷᱟ ᱦᱩᱭᱩᱜ ᱠᱟᱱᱟ, ᱢᱟᱨᱟᱝ ᱟᱭᱳᱭ ᱠᱟᱹᱢᱤ ᱞᱮᱫᱟᱭ ᱢᱤᱫ ᱫᱤᱱ᱾ ᱦᱮᱸ? ᱯᱟᱠᱟ ᱠᱟᱹᱢᱤ, ᱦᱮᱸ᱾ ᱯᱟᱠᱟ ᱠᱟᱹᱢᱤ᱾ 200 ᱴᱟᱠᱟ᱾ 200 ᱴᱟᱠᱟ ᱠᱚ ᱮᱢ ᱠᱟᱜᱼᱟ᱾ 200 ᱴᱟᱠᱟ ᱢᱟᱱᱮ ᱪᱮᱫ, ᱮᱰᱵᱷᱟᱱᱥ? ᱮᱰᱵᱷᱟᱱᱥ ᱫᱚ ᱵᱟᱝᱟ, ᱢᱩᱡᱽᱨᱤ 200᱾ ᱦᱚᱲ ᱫᱚᱠᱚ ᱮᱢ ᱧᱟᱢ ᱠᱟᱜᱼᱟ 300, ᱱᱩᱭ ᱫᱚ 200 ᱠᱚ ᱮᱢ ᱠᱟᱜᱼᱟ᱾ ᱡᱚᱠᱷᱚᱱ ᱱᱩᱭᱮ ᱞᱟᱹᱭᱮᱜᱼᱟᱭ, ᱱᱩᱭ ᱠᱚ ᱢᱮᱛᱟᱭ ᱠᱟᱱᱟ, "ᱟᱢ ᱫᱚᱢ ᱵᱩᱰᱷᱤ ᱜᱮᱭᱟ, ᱚᱱᱟ ᱠᱷᱟᱹᱛᱤᱨ 200᱾" ᱱᱩᱭ ᱨᱟᱡᱮᱥ, ᱟᱵᱚ ᱨᱟᱡᱮᱥ ᱩᱱᱤ᱾ ᱠᱟᱹᱢᱤ ᱢᱟ ᱤᱱᱟᱹᱜ ᱜᱮ ᱠᱟᱹᱢᱤ ᱫᱚ, ᱠᱟᱹᱢᱤ ᱫᱚ ᱦᱟᱹᱱᱠᱩ ᱥᱚᱢᱟᱱ ᱤᱱᱟᱹᱜ ᱜᱮ ᱠᱟᱹᱢᱤ᱾ ᱦᱳᱭ᱾ ᱟᱨ ᱰᱮᱞᱤ ᱢᱚᱡᱩᱨᱤ ᱢᱟ 300 ᱴᱟᱠᱟ ᱫᱚ, ᱩᱱᱤ ᱫᱚ ᱪᱤᱠᱟᱹᱛᱮ 200 ᱴᱟᱠᱟ ᱮᱢᱟ ᱫᱮᱭᱟ? ᱟᱞᱚᱢ ᱞᱟᱹᱭᱟ, ᱢᱟᱱᱮ, ᱦᱚᱸ᱾ ᱩᱱᱠᱩ ᱫᱤᱠᱩ ᱥᱟᱞᱟᱜ ᱢᱮᱥᱟ ᱠᱟᱛᱮ ᱨᱟᱡᱮᱥ ᱫᱚᱭ ᱫᱤᱠᱩ ᱩᱛᱟᱹᱨ ᱟᱠᱟᱱᱟ᱾ ᱫᱤᱠᱩ ᱩᱛᱟᱹᱨ ᱟᱠᱟᱱᱟ᱾ ᱛᱮᱦᱮᱧ ᱠᱩᱞᱤᱭᱮ ᱢᱮ ᱪᱮᱫ ᱠᱟᱱᱟ, ᱚᱱᱟ ᱦᱚᱸ ᱵᱟᱭ ᱵᱟᱰᱟᱭᱟ ᱡᱮ ᱦᱩᱞ ᱢᱟᱦᱟ ᱠᱟᱱᱟ ᱛᱮᱦᱮᱧ, ᱟᱪᱪᱷᱟ᱾ 30 ᱡᱩᱱ, ᱦᱚᱸ᱾ ᱚᱱᱟ ᱦᱚᱸᱭ ᱦᱤᱲᱤᱧ ᱠᱟᱜᱼᱟ᱾ ᱦᱤᱲᱤᱧ ᱠᱟᱜᱼᱟ᱾ ᱭᱟ, ᱛᱮᱦᱮᱧ ᱞᱮᱠᱟᱱ ᱫᱤᱱ ᱨᱮ ᱵᱤᱨ ᱥᱤᱫᱩ ᱠᱟᱹᱱᱦᱩ ᱠᱚ, ᱪᱟᱸᱫᱽ ᱵᱷᱳᱭᱨᱚᱵ ᱠᱚ ᱛᱤᱱᱟᱹᱜ ᱠᱚ ᱞᱟᱹᱲᱦᱟᱹᱭ ᱞᱮᱜᱼᱟ, ᱦᱮᱸ? ᱞᱟᱹᱲᱦᱟᱹᱭ ᱞᱮᱜᱼᱟ ᱠᱚ᱾ ᱦᱩᱞ ᱢᱟᱦᱟ ᱢᱮᱱᱛᱮ ᱠᱚ ᱢᱟᱱᱟᱣ ᱞᱮᱜᱼᱟ᱾ ᱦᱳᱭ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱩᱱᱤ ᱚᱱᱟ ᱟᱹᱠᱤᱞ ᱜᱮ ᱵᱟᱝ ᱵᱚᱞᱚ ᱠᱟᱣᱫᱮᱭᱟ ᱵᱚᱦᱚᱜ ᱨᱮ᱾ ᱨᱟᱡᱮᱥ᱾ ᱢᱟᱨᱟᱜ ᱟᱭᱳ ᱪᱮᱛᱟᱱ ᱨᱮ ᱱᱟᱦᱟᱪᱟᱨᱮ ᱠᱟᱹᱢᱤ ᱠᱟᱜᱼᱟᱭ, ᱫᱟᱞ ᱠᱟᱫᱮᱭᱟᱭ, ᱚᱫᱷᱟᱣ ᱠᱟᱫᱮᱭᱟᱭ ᱵᱟ? ᱢᱟᱨᱟᱜ ᱟᱭᱳᱭ ᱞᱟᱹᱭ ᱠᱟᱜᱼᱟ᱾ ᱴᱚᱨᱪᱚᱨ ᱠᱟᱫᱮᱭᱟᱭ᱾ ᱛᱚᱵᱮ ᱠᱷᱟᱱ ᱱᱚᱝᱠᱟᱱ ᱛᱮᱦᱮᱧ ᱞᱮᱠᱟᱱ ᱫᱤᱱ ᱨᱮ, ᱟᱸᱡᱚᱢ ᱢᱮ ᱠᱩᱥᱚᱞ ᱫᱟ᱾ ᱚᱱᱟ ᱦᱚᱸ ᱟᱡᱟᱜ ᱚᱲᱟᱜ ᱨᱮ ᱫᱟᱞ ᱦᱚᱪᱚ ᱠᱟᱫᱮᱭᱟ᱾ ᱟᱸᱡᱚᱢ ᱢᱮ ᱠᱩᱥᱚᱞ ᱫᱟ, ᱛᱮᱦᱮᱧ ᱞᱮᱠᱟᱱ ᱫᱤᱱ ᱨᱮ ᱢᱟᱨᱟᱜ ᱟᱭᱳ ᱟᱜ ᱫᱚ ᱢᱮᱫ ᱫᱟᱜ ᱫᱚ ᱵᱟᱵᱚ ᱡᱚᱨᱚ ᱦᱚᱪᱚᱭᱟ᱾ ᱵᱟᱵᱚᱱ ᱡᱚᱨᱚ ᱦᱚᱪᱚᱭᱟ᱾ ᱛᱮᱦᱮᱧ ᱞᱮᱠᱟᱱ ᱫᱤᱱ ᱨᱮᱫᱚ ᱦᱳᱭ᱾ ᱯᱟᱹᱦᱤᱞ ᱦᱟᱯᱲᱟᱢ ᱠᱚᱠᱚ ᱡᱚᱨᱚ ᱞᱮᱜᱼᱟ᱾ ᱛᱮᱦᱮᱧ ᱞᱮᱠᱟᱱ ᱫᱤᱱ ᱨᱮ ᱮᱴᱟᱜ ᱠᱚᱣᱟᱜ ᱢᱮᱫ ᱠᱷᱚᱡ ᱢᱮᱫ ᱫᱟᱜ ᱵᱚᱱ ᱡᱚᱨᱚ ᱦᱚᱪᱚᱭᱟ ᱟᱵᱚ᱾ ᱦᱚᱪᱚᱭᱟ, ᱦᱳᱭ᱾ ᱦᱮᱸ ᱪᱮ? ᱦᱳᱭ᱾ ᱟᱢ ᱱᱚᱛᱮ ᱡᱩᱫᱤ ᱚᱠᱛᱚ ᱢᱮᱱᱟᱜ ᱛᱟᱢᱟ, ᱪᱚᱞᱚ ᱟᱞᱮ ᱥᱮᱫ᱾ ᱪᱚᱞᱚ, ᱛᱮᱦᱮᱧ ᱞᱮᱠᱟᱱ ᱫᱤᱱ ᱩᱱᱤ ᱢᱟᱨᱟᱜ ᱟᱭᱳ ᱵᱚᱱ ᱥᱟᱦᱟᱡᱽᱡᱚᱭᱟ᱾ ᱱᱮᱭᱟᱭ ᱵᱚᱱ ᱮᱢᱟᱭᱟ᱾ ᱦᱳᱭ, ᱱᱮᱭᱟᱭ ᱵᱚᱱ ᱮᱢᱟᱭᱟ᱾ ᱪᱚᱞᱚ᱾ ᱩᱱᱤ ᱨᱟᱡᱩ ᱛᱟᱵᱚ ᱞᱟᱸᱫᱟᱭᱟ᱾ ᱢᱟᱨᱟᱜ ᱟᱭᱳ᱾ ᱢᱟᱨᱟᱜ ᱟᱭᱳ, ᱱᱚᱛᱮ ᱢᱟᱲᱟᱝ ᱥᱮᱫ ᱦᱤᱡᱩᱜ ᱢᱮ᱾ ᱢᱟᱨᱟᱜ ᱟᱭᱳ, ᱵᱮᱥ ᱴᱷᱤᱠ ᱱᱩᱭ ᱦᱚᱲ ᱠᱚᱭᱚᱜ ᱟᱭ ᱢᱮᱥᱮ᱾ ᱱᱩᱭ ᱜᱮᱛᱚ? ᱵᱟᱹᱵᱩ, ᱱᱩᱭ ᱩᱛᱟᱹᱨ ᱜᱮ᱾ ᱱᱩᱭ ᱜᱮ ᱥᱮ? ᱤᱧ ᱪᱮᱫ ᱤᱧ ᱪᱤᱠᱟᱹ ᱠᱮᱜᱼᱟ? ᱮᱠᱪᱩᱭᱮᱞᱤ ᱤᱧ ᱪᱮᱫ ᱤᱧ ᱪᱤᱠᱟᱹ ᱠᱮᱜᱼᱟ? ᱟᱪᱪᱷᱟ, ᱨᱟᱡᱮᱥ ᱵᱮᱴᱟ᱾ ᱦᱮᱸ᱾ ᱨᱟᱡᱮᱥ ᱵᱮᱴᱟ᱾ ᱦᱮᱸ᱾ ᱟᱢ ᱵᱮᱥ ᱴᱷᱤᱠ ᱞᱮ ᱵᱟᱲᱟᱭᱟ, ᱟᱢ ᱟᱹᱰᱤ ᱵᱷᱟᱹᱜᱤᱢ ᱠᱟᱹᱢᱤ ᱦᱚᱪᱚᱭᱮᱫ ᱠᱚᱣᱟ᱾ ᱱᱚᱜᱼᱚᱭ ᱠᱟᱹᱢᱤᱢ ᱮᱢᱟ ᱠᱚᱣᱟ᱾ ᱱᱚᱣᱟ ᱯᱮ ᱧᱮᱞᱮᱫ ᱜᱮᱭᱟ, ᱟᱹᱛᱩ ᱴᱚᱞᱟ ᱨᱮ ᱡᱟᱦᱟᱸ ᱛᱤᱱᱟᱹᱜ ᱠᱟᱹᱢᱤ ᱡᱚᱛᱚ ᱤᱧ ᱜᱮ᱾ ᱠᱟᱹᱢᱤᱢ ᱮᱢᱟ ᱠᱚ ᱠᱟᱱᱟ, ᱟᱹᱰᱤ ᱵᱮᱥ ᱠᱟᱛᱷᱟ, ᱱᱚᱣᱟ ᱫᱚ ᱟᱹᱰᱤ ᱵᱮᱥ ᱠᱟᱛᱷᱟ᱾ ᱢᱳᱵᱟᱭᱤᱞ ᱠᱚ ᱫᱟᱢ ᱫᱟᱢᱟᱜ ᱮᱢ ᱱᱚᱣᱟ 20,000 ᱢᱳᱵᱟᱭᱤᱞ, ᱪᱮᱫ ᱢᱳᱵᱟᱭᱤᱞ ᱠᱚ, ᱪᱚᱥᱢᱟ ᱠᱚ, ᱟᱪᱪᱷᱟ, ᱥᱩᱴ ᱵᱩᱴ ᱟᱹᱰᱤ ᱯᱷᱤᱴᱱᱮᱥ ᱢᱮᱱᱴᱮᱱ᱾ ᱛᱮᱦᱮᱧ ᱪᱮᱫ ᱠᱟᱱᱟ ᱢᱟᱥᱮ ᱞᱟᱹᱭ ᱢᱮ? ᱟᱵᱚ ᱥᱟᱱᱛᱟᱲ ᱠᱚ᱾ ᱛᱮᱦᱮᱧ ᱪᱮᱫ ᱠᱟᱱᱟ? ᱛᱮᱦᱮᱧ ᱜᱩᱨᱩᱵᱟᱨ ᱠᱟᱱᱟ, ᱦᱟᱴ ᱥᱮᱫ ᱪᱟᱞᱟᱣ᱾ ᱜᱩᱨᱩᱵᱟᱨ? ᱛᱮᱦᱮᱧ ᱫᱚ ᱜᱩᱨᱩᱵᱟᱨ? ᱦᱳᱭ᱾ ᱦᱮᱸ? ᱫᱷᱤᱱᱟᱹᱝ ᱪᱟᱞᱟᱜ ᱟᱵᱚ, ᱯᱟᱹᱨᱣᱟᱹ ᱠᱚᱵᱚᱱ ᱧᱩᱭᱟ᱾ ᱵᱟᱝᱟ, ᱵᱟᱝᱟ, ᱵᱟᱨ ᱠᱟᱛᱷᱟ ᱫᱚ ᱵᱟᱞᱮ ᱞᱟᱹᱭᱮᱜᱼᱟ᱾ ᱪᱮᱫ ᱢᱟᱦᱟ, ᱪᱮᱫ ᱢᱟᱦᱟ? ᱛᱮᱦᱮᱧ ᱫᱤᱱ ᱨᱮ ᱟᱵᱚ ᱦᱚᱲ ᱠᱚ ᱪᱮᱫ ᱵᱚᱱ ᱪᱤᱠᱟᱹᱭ ᱞᱮᱜᱼᱟ ᱟᱨ ᱵᱟᱝ ᱪᱮᱫ ᱵᱚᱱ ᱪᱤᱠᱟᱹᱭᱟ? ᱛᱮᱦᱮᱧ ᱵᱚ ᱪᱮᱫ ᱵᱚᱱ ᱪᱤᱠᱟᱹᱭᱟ ᱟᱨ? ᱦᱳᱭ᱾ ᱛᱮᱦᱮᱧ ᱪᱮᱫ ᱵᱚ ᱪᱤᱠᱟᱹᱭᱟ? ᱦᱳᱭ᱾ ᱦᱟᱴ ᱥᱮᱱ ᱪᱟᱞᱟᱣ ᱠᱟᱛᱮ ᱱᱟ ᱛᱟᱝᱜᱽᱲᱤ ᱛᱮᱱᱟᱜ ᱵᱚᱱ ᱧᱩᱭᱟ᱾ ᱵᱟᱯ ᱨᱮᱧ ᱯᱟᱹᱛᱭᱟᱹᱣ ᱩᱛᱟᱹᱨ ᱱᱟ, ᱯᱚᱨᱟᱱ ᱯᱟᱹᱛᱭᱟᱹᱣ ᱩᱛᱟᱹᱨ ᱱᱟ᱾ ᱦᱳᱭ ᱠᱩᱥᱚᱞ ᱫᱟ, ᱤᱧ ᱦᱚᱸ ᱡᱟᱦᱟᱸᱧ ᱟᱸᱡᱚᱢ ᱞᱮᱜᱼᱟ, ᱢᱮᱫ ᱛᱮ ᱧᱮᱞ ᱠᱟᱛᱮ ᱤᱧ ᱦᱚᱸᱧ ᱯᱟᱹᱛᱭᱟᱹᱣ ᱮᱱᱟ᱾ ᱫᱤᱠᱩ ᱥᱟᱞᱟᱜ ᱢᱮᱥᱟ ᱠᱟᱛᱮ ᱯᱩᱨᱟᱹᱭ ᱫᱤᱠᱩ ᱫᱤᱠᱩ ᱩᱛᱟᱹᱨ ᱟᱠᱟᱱᱟ᱾ ᱦᱩᱞ ᱢᱟᱦᱟᱢ ᱟᱸᱡᱚᱢ ᱠᱟᱜᱼᱟ? ᱦᱩᱞ ᱢᱟᱦᱟ᱾ ᱦᱩᱞ ᱢᱟᱦᱟ? ᱦᱮᱸ? ᱱᱚᱣᱟ ᱫᱚ ᱪᱮᱫ? ᱵᱤᱨ ᱥᱤᱫᱩ ᱠᱟᱹᱱᱦᱩ ᱧᱩᱛᱩᱢᱮᱢ ᱟᱸᱡᱚᱢ? ᱦᱚᱸ, ᱱᱚᱣᱟ ᱪᱟᱸᱫ ᱵᱷᱳᱭᱨᱚᱵ ᱧᱩᱛᱩᱢᱮᱢ ᱟᱸᱡᱚᱢ? ᱵᱤᱨᱥᱟ ᱢᱩᱱᱰᱟ ᱧᱩᱛᱩᱢᱮᱢ ᱟᱸᱡᱚᱢ? ᱦᱚᱸ, ᱱᱚᱣᱟ ᱦᱚᱸᱧ ᱟᱸᱡᱚᱢ᱾ ᱯᱷᱩᱞᱳ ᱡᱷᱟᱱᱚ ᱠᱟᱛᱷᱟᱢ ᱟᱸᱡᱚᱢ? ᱦᱚᱸᱧ ᱟᱸᱡᱚᱢ ᱟᱠᱟᱫ᱾ ᱟᱸᱡᱚᱢ ᱠᱟᱜ ᱠᱷᱟᱱ ᱫᱚ ᱵᱟᱢ ᱵᱟᱲᱟᱭᱟ ᱦᱩᱞ ᱢᱟᱦᱟ ᱨᱮ ᱪᱮᱫ ᱠᱚ ᱪᱤᱠᱟᱹ ᱞᱮᱫ? ᱵᱟᱢ ᱵᱟᱲᱟᱭᱟ? ᱚᱠᱟ ᱡᱮ 30 ᱡᱩᱱ᱾ ᱛᱮᱦᱮᱧ 30 ᱡᱩᱱ ᱠᱟᱱᱟ, ᱵᱟᱢ ᱴᱷᱤᱠᱟᱹᱭᱟ? ᱦᱚᱸ, ᱦᱚᱸ᱾ ᱦᱮᱸ? 30 ᱡᱩᱱ ᱨᱮ ᱪᱮᱫ? ᱛᱮᱦᱮᱧ ᱞᱮᱠᱟᱱ ᱫᱤᱱ ᱨᱮ, ᱦᱩᱞ ᱢᱟᱦᱟ ᱞᱮᱠᱟᱱ ᱫᱤᱱ ᱨᱮ, ᱦᱚᱸ᱾ ᱟᱵᱚ ᱠᱚᱠᱚ ᱦᱩᱞ ᱦᱚᱪᱚ ᱞᱮᱫ ᱵᱚᱱᱟ ᱟᱵᱚ ᱠᱷᱟᱹᱛᱤᱨ᱾ ᱥᱟᱱᱛᱟᱲ ᱦᱮᱸ? ᱠᱷᱮᱨᱣᱟᱲ᱾ ᱥᱟᱱᱛᱟᱲ ᱠᱷᱮᱨᱣᱟᱲ᱾ ᱦᱚᱸ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱢᱟᱨᱟᱝ ᱟᱭᱳ ᱢᱮᱫ ᱫᱟᱜ ᱟᱢᱮᱢ ᱮᱢ ᱠᱮᱫᱟ᱾ ᱨᱟᱜ ᱦᱚᱪᱚ ᱠᱮᱫᱮᱭᱟᱢ᱾ ᱭᱟ, ᱤᱧ ᱫᱚ ᱛᱤᱱ ᱨᱮ ᱪᱤᱠᱟ ᱠᱮᱫᱮ ᱛᱮ ᱤᱧ ᱫᱚ ᱨᱟᱜ ᱦᱚᱪᱚ ᱠᱮᱫᱮᱭᱟ? ᱪᱮᱫ ᱮᱢ ᱪᱤᱠᱟᱹ ᱠᱮᱜᱼᱟ? ᱢᱟᱨᱟᱝ ᱟᱭᱳ ᱢᱮᱫ ᱠᱷᱚᱱ ᱢᱮᱫ ᱫᱟᱜ ᱮᱢ ᱡᱚᱨᱚ ᱦᱚᱪᱚ ᱠᱮᱜᱼᱟ, ᱟᱨᱮᱢ ᱢᱮᱱᱮᱜᱼᱟ ᱪᱮᱫ ᱤᱧ ᱪᱤᱠᱟᱹ ᱠᱮᱜᱼᱟ? ᱵᱟᱢ ᱵᱟᱲᱟᱭ ᱫᱟᱲᱮᱭᱟᱜ ᱠᱟᱱᱟ ᱚᱱᱟ? ᱜᱚᱢᱠᱮ, ᱱᱩᱭ ᱫᱚ ᱢᱤᱫᱴᱟᱝ ᱵᱩᱰᱷᱤ ᱮᱨᱟ ᱦᱚᱲ᱾ ᱱᱩᱭ ᱫᱚ ᱢᱤᱫᱴᱟᱝ ᱵᱩᱰᱷᱤ ᱮᱨᱟ ᱦᱚᱲ, ᱱᱩᱭ ᱫᱚ ᱛᱤᱱᱟᱹᱜ ᱟᱨᱮ ᱠᱟᱹᱢᱤᱭᱟ? ᱛᱤᱱᱟᱹᱜ ᱮ ᱠᱟᱹᱢᱤ ᱫᱚ ᱱᱩᱭ ᱫᱚ ᱛᱤᱱᱟᱹᱜ ᱯᱩᱭᱥᱟᱹᱢ ᱮᱢᱟᱭᱟ? ᱵᱩᱰᱷᱤ ᱮᱨᱟ ᱦᱤᱥᱟᱹᱵ ᱛᱮ ᱱᱩᱭ ᱫᱚ ᱠᱚᱢ ᱮ ᱠᱟᱹᱢᱤᱭᱟ, ᱠᱚᱢ ᱦᱤᱥᱟᱹᱵ ᱛᱮ ᱱᱩᱭ ᱫᱚ ᱠᱚᱢ ᱜᱮ ᱯᱩᱭᱥᱟᱹ ᱧᱟᱢ ᱠᱟᱫᱟ, 200 ᱴᱟᱠᱟ᱾ ᱦᱚᱸᱜᱼᱚ ᱱᱚᱝᱠᱟ ᱦᱚᱲ ᱫᱚ ᱢᱟᱸᱫᱟᱜ ᱵᱟᱲᱟᱭᱮᱫ ᱠᱚᱣᱟ ᱠᱟᱹᱢᱤ ᱦᱚᱪᱚ ᱠᱟᱛᱮ᱾ ᱴᱷᱤᱠ, ᱴᱷᱤᱠ᱾ ᱟᱪᱪᱷᱟ, ᱦᱮᱸ, ᱢᱤᱫᱴᱟᱝ ᱠᱟᱛᱷᱟᱧ ᱞᱟᱹᱭᱟᱢ ᱠᱟᱱᱟ, ᱟᱢ ᱵᱩᱡᱷᱟᱹᱜ ᱢᱮ᱾ ᱚᱠᱟ ᱠᱟᱛᱷᱟ? ᱵᱩᱡᱷᱟᱹᱜ ᱢᱮ᱾ ᱚᱠᱟ ᱤᱧ ᱪᱮᱫ ᱤᱧ ᱞᱟᱹᱭᱟᱢ ᱠᱟᱱᱟ, ᱵᱩᱡᱷᱟᱹᱜ ᱢᱮ᱾ ᱦᱮᱸ᱾ ᱮᱭ, ᱟᱢ ᱠᱟᱛᱷᱟᱢ ᱵᱩᱡᱷᱟᱹᱣᱮᱫᱼᱟ ᱥᱮ? ᱦᱚᱸ, ᱱᱩᱭ ᱴᱷᱤᱠᱮ ᱞᱟᱹᱭᱮᱫᱼᱟᱭ᱾ ᱵᱟᱝᱟ, ᱩᱱᱤ ᱫᱚ ᱵᱷᱩᱞ ᱞᱟᱹᱭᱮᱫᱼᱟᱭ᱾ ᱵᱷᱩᱞᱮ ᱞᱟᱹᱭᱮᱫᱼᱟᱭ᱾ ᱟᱹᱰᱤ ᱥᱮᱬᱟ ᱵᱷᱩᱞ ᱞᱟᱹᱭᱮᱫᱼᱟᱭ᱾ ᱟᱸᱡᱚᱢ ᱢᱮ, ᱦᱮᱸ? ᱵᱩᱡᱷᱟᱹᱣ ᱫᱟ, ᱵᱮᱥ ᱴᱷᱤᱠ ᱵᱩᱡᱷᱟᱹᱣ ᱢᱮ ᱥᱮ᱾ ᱟᱢ ᱟᱭᱳ᱾ ᱦᱮᱸ᱾ ᱵᱩᱰᱷᱤᱭᱮᱱᱟ᱾ ᱵᱩᱰᱷᱤᱭᱮᱱᱟ᱾ ᱟᱪᱪᱷᱟ᱾ ᱢᱮᱱᱟᱭᱟ ᱛᱚ ᱟᱢ ᱟᱭᱳ? ᱦᱮᱸ, ᱢᱮᱱᱟᱭᱟ᱾ ᱩᱱ ᱫᱤᱱ ᱡᱟᱦᱟᱸ ᱛᱤᱱᱟᱹᱜ ᱫᱟᱠᱟᱭ ᱡᱚᱢᱮᱫ ᱛᱟᱦᱮᱸᱫ, ᱛᱤᱱᱟᱹᱜ ᱮ ᱡᱚᱢᱮᱫ ᱛᱟᱦᱮᱸᱫ? ᱢᱤᱫ ᱵᱟᱹᱴᱤ᱾ ᱢᱤᱫ ᱵᱟᱹᱴᱤ᱾ ᱢᱤᱫ ᱵᱟᱹᱴᱤ ᱡᱚᱢᱮᱫ ᱛᱟᱦᱮᱸᱫ᱾ ᱱᱮᱛᱟᱨ ᱫᱚ ᱢᱤᱫ ᱵᱟᱹᱴᱤ ᱡᱚᱢᱮᱫᱼᱟ ᱥᱮ ᱢᱤᱫ ᱴᱟᱹᱴᱤᱭᱟᱹᱭ ᱡᱚᱢᱮᱫᱼᱟ? ᱮᱭᱟ, ᱚᱱᱟ ᱡᱚᱢᱟᱜ ᱫᱚ ᱢᱤᱫ ᱵᱟᱹᱴᱤ ᱜᱮ ᱡᱚᱢᱟ ᱥᱮ ᱢᱤᱫ ᱵᱟᱹᱴᱤ ᱡᱚᱢᱮᱫᱼᱟ, ᱵᱟᱠᱷᱟᱡ ᱟᱨᱦᱚᱸ ᱛᱟᱹᱦᱩᱭ ᱡᱚᱢᱮᱫᱼᱟ᱾ ᱡᱤᱞ ᱠᱚ ᱡᱩᱫᱤ ᱯᱟᱲᱟᱜᱼᱟ᱾ ᱦᱮᱸ? ᱡᱤᱞ ᱦᱤᱞᱳᱜ ᱢᱟ ᱠᱟᱹᱴᱤᱡ ᱥᱟᱱᱛᱟᱲ ᱢᱟ ᱵᱟᱲᱟᱭ ᱜᱮ ᱟᱫᱚ᱾ ᱵᱟᱢ ᱢᱮᱛᱟᱭ ᱠᱟᱱᱟ, "ᱮ, ᱟᱢ ᱵᱩᱰᱷᱤ ᱪᱟᱵᱟᱭᱮᱱᱟ, ᱢᱤᱫ ᱴᱟᱹᱴᱤᱭᱟᱹ ᱫᱟᱠᱟ ᱡᱚᱢ ᱢᱮ"? ᱴᱷᱤᱠ ᱠᱟᱛᱷᱟᱢ ᱞᱟᱹᱭ ᱠᱟᱫᱮᱭᱟ᱾ ᱦᱮᱸ? ᱡᱚᱠᱷᱚᱱ ᱱᱩᱠᱩ ᱵᱟᱵᱚᱱ ᱵᱤᱞᱚᱢ, ᱫᱮᱵᱚᱱ ᱮᱢ ᱩᱛᱟᱹᱨᱟᱭ ᱜᱮ᱾ ᱮᱢ ᱩᱛᱟᱹᱨᱟᱭᱟ ᱵᱚᱱ ᱥᱮ? ᱩᱱᱤ ᱢᱟ ᱠᱟᱛᱷᱟ ᱜᱮ ᱵᱟᱭ ᱵᱩᱡᱷᱟᱹᱜ ᱠᱟᱱᱟ᱾ ᱠᱟᱛᱷᱟ ᱜᱮ ᱵᱟᱭ ᱵᱩᱡᱷᱟᱹᱣᱮᱫᱼᱟ᱾ ᱢᱟᱨᱟᱝ ᱟᱭᱳ, ᱪᱮᱫ ᱮᱢ ᱞᱟᱹᱭᱟ? ᱟᱢ ᱞᱟᱹᱭ ᱢᱮ᱾ ᱤᱧ ᱦᱚᱸ ᱚᱱᱟᱜᱤᱧ ᱞᱟᱹᱭ ᱢᱮ᱾ ᱮᱢᱟᱭᱟ ᱵᱚᱱ ᱛᱚ᱾ ᱪᱮᱫ, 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 ᱪᱮᱫ? ᱮᱢᱟᱭᱟ ᱵᱚᱱ᱾ ᱦᱳᱭ, ᱮᱢᱟᱭᱟ ᱵᱚᱱ᱾ ᱦᱟᱯᱮ, ᱦᱟᱯᱮ, ᱦᱟᱯᱮ᱾ ᱦᱟᱯᱮ, ᱠᱩᱥᱚᱞ ᱫᱟ, ᱱᱩᱭ ᱱᱚᱜᱼᱚ ᱱᱚᱝᱠᱟ ᱱᱟᱪ᱾ ᱱᱟᱥᱮ, ᱭᱟ, ᱜᱚᱡ ᱮᱢᱟᱱᱚᱜ ᱟᱭ᱾ ᱯᱚᱨᱟᱱ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱜᱚᱡ ᱮᱢᱟᱱᱚᱜ ᱟᱭ, ᱧᱮᱞ ᱞᱮᱜᱮ ᱵᱚᱱ᱾ ᱵᱩᱡᱷᱟᱹᱣᱮᱱᱟᱭ ᱥᱮ ᱵᱟᱝ? ᱪᱮᱞᱮ? ᱵᱩᱡᱷᱟᱹᱣᱮᱱᱟ? ᱨᱟᱡᱮᱥ, ᱦᱮᱸ? ᱛᱟᱦᱞᱮ ᱱᱤᱛᱚᱜ ᱵᱩᱡᱷᱟᱹᱣᱮᱱᱟ ᱥᱮ ᱵᱟᱝ? ᱚᱠᱟ ᱠᱟᱛᱷᱟ ᱢᱟᱥᱮ? ᱦᱮᱸ? ᱚᱠᱟ ᱠᱟᱛᱷᱟ? ᱟᱨᱦᱚᱸ ᱚᱱᱠᱟᱱ ᱦᱚᱲ ᱢᱟᱸᱫᱟᱜ ᱠᱚ᱾ ᱦᱮᱸ? ᱚᱠᱟ ᱠᱟᱛᱷᱟ? ᱟᱨᱚ ᱢᱟᱸᱫᱟᱜ ᱠᱚ ᱵᱟ? ᱮᱠᱪᱩᱭᱮᱞᱤ ᱱᱩᱱᱟᱹᱜ ᱡᱳᱨ ᱪᱮᱫᱟᱜ ᱯᱮ ᱫᱟᱞ ᱠᱤᱫᱤᱧᱟ? ᱢᱟᱱᱮ ᱤᱧ ᱢᱟ ᱪᱮᱛᱟᱱ ᱨᱮ ᱢᱤᱫᱴᱟᱝ ᱵᱟᱹᱵᱩ ᱢᱮᱱᱟᱭᱟ᱾ ᱦᱮᱸ᱾ ᱩᱱᱤ ᱡᱟᱦᱟᱸ ᱞᱮᱠᱟᱭ ᱚᱰᱚᱨᱟᱹᱧ ᱠᱟᱱᱟ, ᱤᱧ ᱚᱱᱠᱟᱧ ᱠᱟᱹᱢᱤ ᱠᱟᱱᱟ᱾ ᱚᱱᱟ ᱠᱟᱛᱷᱟ ᱜᱮᱛᱚ, ᱟᱢ ᱱᱚᱜᱼᱚᱭ ᱞᱮ ᱫᱟᱞ ᱠᱮᱫ ᱢᱮ, ᱱᱤᱛᱚᱜ ᱦᱚᱸ ᱟᱢ ᱮᱠᱫᱚᱢ ᱵᱩᱡᱷᱟᱹᱣ ᱨᱟᱹᱜᱤᱜ ᱟᱢ᱾ ᱨᱟᱹᱜᱤᱜ ᱤᱱᱟᱹ ᱯᱚᱨᱮ ᱟᱢ ᱱᱤᱦᱟᱹᱛᱤ ᱩᱱᱠᱩ ᱵᱟᱹᱵᱩ ᱛᱟᱠᱚ ᱦᱚᱸ ᱢᱮᱛᱟ ᱠᱚᱣᱟ ᱱᱚᱝᱠᱟ ᱠᱟᱛᱷᱟ ᱡᱮ ᱟᱞᱮ ᱨᱤᱱ ᱦᱚᱲ ᱫᱚ, ᱟᱞᱮ ᱨᱤᱱ ᱠᱷᱮᱨᱣᱟᱲ ᱦᱚᱲ ᱫᱚ ᱟᱞᱚᱵᱚᱱ ᱟᱸᱫᱟᱜ ᱠᱚᱢᱟ᱾ ᱟᱢ ᱩᱱᱤ ᱢᱮᱛᱟᱭ ᱢᱮ, ᱟᱯᱮᱭᱤᱡ ᱵᱟᱹᱵᱩ ᱢᱮᱛᱟᱭ ᱢᱮ᱾ ᱵᱩᱡᱷᱟᱹᱣ ᱮᱫᱟᱢ ᱥᱮ ᱵᱟᱝ? ᱱᱩᱠᱩ ᱫᱚ ᱟᱞᱮ ᱨᱤᱱ ᱦᱚᱲ ᱠᱟᱱᱟ᱾ ᱦᱳᱭ᱾ ᱟᱞᱮ ᱯᱷᱩᱨᱜᱟᱹᱞ ᱫᱤᱥᱚᱢ ᱨᱤᱱ, ᱟᱞᱮ ᱨᱤᱱ ᱠᱷᱮᱨᱣᱟᱲ ᱢᱟᱹᱱᱢᱤ ᱠᱟᱱᱟ ᱠᱚ᱾ ᱱᱩᱠᱩ ᱡᱩᱫᱤ ᱟᱯᱮ ᱯᱮ ᱟᱸᱫᱟᱜ ᱠᱚᱣᱟ, ᱛᱚᱵᱮ ᱤᱧ ᱵᱟᱹᱧ ᱵᱟᱹᱜᱤᱭᱟᱯᱮᱭᱟ᱾ ᱦᱳᱭ᱾ ᱟᱢ ᱩᱱᱠᱩ ᱢᱮᱛᱟ ᱠᱚᱢ᱾ ᱴᱷᱤᱠ᱾ ᱟᱨ ᱡᱩᱫᱤ ᱟᱢ ᱵᱟᱢ ᱢᱮᱛᱟ ᱠᱚᱣᱟ, ᱛᱚᱵᱮ ᱟᱞᱮ ᱟᱢ ᱵᱟᱞᱮ ᱵᱟᱹᱜᱤᱭᱟ᱾ ᱵᱟᱝ, ᱵᱟᱝ, ᱟᱫᱚ ᱵᱟᱹᱜᱤᱭᱟᱹᱧ ᱯᱮ᱾ ᱡᱟ ᱢᱟᱨᱟᱝ ᱟᱭᱳ 200 ᱴᱟᱠᱟᱧ ᱮᱢᱟ ᱠᱟᱫᱟ᱾ ᱟᱨ 50 ᱴᱟᱠᱟ ᱜᱟᱱ ᱵᱟᱹᱧ ᱮᱢᱟ ᱦᱟᱭᱟ ᱱᱟᱜ᱾ ᱦᱟᱯᱮ, ᱦᱟᱯᱮ, ᱦᱟᱯᱮ᱾ ᱢᱤᱢᱤᱫ ᱫᱷᱟᱣ ᱜᱮ, ᱢᱤᱢᱤᱫ ᱫᱷᱟᱣ ᱜᱮ᱾ ᱢᱤᱢᱤᱫ ᱫᱷᱟᱣ ᱜᱮ, ᱦᱮᱸ? ᱵᱟᱝ, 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 50 ᱴᱟᱠᱟ ᱵᱟᱹᱧ ᱮᱢᱟ ᱫᱟ᱾ ᱯᱷᱟᱭᱱᱟᱞ ᱞᱟᱹᱭ ᱢᱮ ᱛᱤᱱᱟᱹᱜ ᱮᱢ ᱮᱢᱟ? ᱵᱟᱝ, ᱮᱠᱪᱩᱭᱮᱞᱤ ᱮᱢᱟᱭᱟᱹᱧ, ᱟᱨᱦᱚᱸᱧ ᱮᱢᱟ ᱦᱟᱭᱟ᱾ ᱛᱤᱱᱟᱹᱜ? ᱟᱨᱦᱚᱸᱧ ᱮᱢᱟ, ᱰᱚᱵᱚᱞ ᱤᱧ ᱮᱢᱟ ᱦᱟᱭᱟ᱾ ᱢᱟᱨᱟᱝ ᱟᱭᱳ ᱰᱚᱵᱚᱞ ᱤᱧ ᱮᱢᱟ᱾ 300, 300, 300, 300, 300, 600 ᱤᱧ ᱮᱢᱟ᱾ 600 ᱴᱟᱠᱟ᱾ ᱟᱨᱦᱚᱸ ᱡᱩᱫᱤ ᱵᱟᱭ ᱠᱩᱲᱟᱹᱜᱼᱟ ᱟᱨ ᱫᱩᱲᱮ ᱦᱤᱡᱩᱜ ᱢᱟ, ᱟᱨᱦᱚᱸ 200 ᱜᱟᱱ ᱤᱧᱟᱹᱜ ᱯᱚᱠᱮᱴ ᱠᱷᱚᱱᱤᱧ ᱮᱢᱟ ᱦᱟᱭᱟ᱾ ᱢᱮᱱᱠᱷᱟᱱ ᱱᱤᱛᱚᱜ ᱮᱢᱟᱭ ᱢᱮ᱾ ᱱᱤᱛᱚᱜ ᱵᱟᱹᱪᱩᱜᱼᱟ, ᱚᱲᱟᱜ ᱤᱧ ᱪᱟᱞᱟᱣ ᱠᱟᱛᱮ ᱤᱧ ᱮᱢᱟ ᱦᱟᱭᱟ᱾ ᱢᱟᱨᱟᱝ ᱟᱭᱳ᱾ ᱚᱲᱟᱜ ᱪᱟᱞᱟᱣ ᱠᱟᱛᱮ᱾ ᱢᱳᱵᱟᱭᱤᱞ ᱫᱟᱢ ᱛᱤᱱᱟᱹᱜ? ᱱᱚᱣᱟ 20,000 ᱴᱟᱠᱟ᱾ 20,000᱾ ᱢᱟᱨᱟᱝ ᱟᱭᱳ, ᱱᱚᱣᱟᱢ ᱚᱛᱟ ᱫᱟᱲᱮᱭᱟᱜᱼᱟ? ᱚᱛᱟ ᱫᱟᱲᱮᱭᱟᱜᱼᱟ? ᱵᱟᱨ ᱛᱤ ᱛᱮ ᱚᱛᱟᱭ ᱢᱮ᱾ ᱵᱟᱝ ᱚᱛᱟᱜ ᱠᱷᱟᱱ ᱡᱟᱸᱜᱟ ᱛᱮ ᱞᱮᱵᱮᱫ᱾ ᱵᱟᱝ, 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 ᱩᱱᱟᱹᱜ ᱡᱟᱸᱜᱟ ᱠᱚᱛᱮ ᱫᱚ ᱵᱩᱡᱷᱟᱹᱣ ᱠᱮᱢ ᱠᱩᱥᱚᱞ ᱫᱟ᱾ ᱵᱩᱡᱷᱟᱹᱣ ᱢᱮ ᱨᱟᱡᱮᱥ, ᱟᱢ ᱱᱩᱭ ᱢᱟᱨᱟᱝ ᱯᱩᱭᱥᱟᱹᱢ ᱮᱢᱟᱭᱟ, ᱛᱟᱨᱯᱚᱨ ᱟᱢᱟᱜ ᱢᱳᱵᱟᱭᱤᱞ ᱮᱢ ᱨᱤᱴᱟᱨᱱ ᱮᱢ ᱦᱟᱛᱟᱣᱟ᱾ ᱴᱷᱤᱠ ᱜᱮᱭᱟ, ᱤᱫᱤ ᱢᱮ ᱢᱳᱵᱟᱭᱤᱞ᱾ ᱵᱩᱡᱷᱟᱹᱣ ᱠᱮᱜᱼᱟᱢ ᱛᱚ? ᱢᱳᱵᱟᱭᱤᱞ ᱤᱫᱤ ᱢᱮ᱾ ᱟᱢᱟᱜ ᱠᱟᱹᱭ ᱨᱮᱱᱟᱜ ᱠᱩᱲᱟᱹᱭ ᱧᱟᱢ ᱠᱮᱜᱼᱟ ᱛᱚ? ᱠᱟᱹᱭ ᱨᱮᱱᱟᱜ ᱠᱩᱲᱟᱹᱭ ᱧᱟᱢ ᱠᱮᱜᱼᱟ᱾ ᱡᱟᱦᱟᱸ ᱛᱤᱥᱚᱜ ᱡᱟᱦᱟᱸᱭ ᱜᱮ ᱵᱩᱰᱷᱤ ᱮᱨᱟ ᱟᱨ ᱵᱟᱝ ᱟᱵᱚᱨᱮᱱ ᱠᱷᱮᱨᱣᱟᱲ ᱦᱚᱲ, ᱡᱩᱫᱤ ᱟᱢ ᱴᱷᱮᱡ ᱠᱟᱹᱢᱤ ᱠᱚ ᱦᱤᱡᱩᱜ ᱠᱟᱱᱟ, ᱩᱱᱠᱩ ᱫᱚ ᱵᱮᱥ ᱴᱷᱤᱠ ᱵᱮᱵᱚᱦᱟᱨ ᱫᱮᱠᱷᱟᱣ ᱢᱮ ᱩᱱᱠᱩ ᱴᱷᱮᱡ, ᱟᱨ ᱚᱱᱟ ᱥᱟᱞᱟᱜ ᱛᱮ ᱢᱩᱡᱽᱨᱤ ᱛᱤᱥ ᱨᱮᱦᱚᱸ ᱟᱞᱚᱢ ᱠᱟᱹᱢᱤᱭᱟ᱾ ᱵᱟᱝ᱾ ᱟᱢ ᱪᱮᱫ ᱩᱱᱠᱩ ᱥᱟᱞᱟᱜ, ᱟᱢᱨᱮᱱ ᱵᱟᱹᱵᱩ ᱥᱟᱞᱟᱜ ᱢᱮᱥᱟ ᱢᱮᱥᱟ ᱛᱮ ᱟᱢ ᱞᱟᱥᱴ ᱨᱮ ᱟᱵᱚᱨᱮᱱ ᱦᱚᱲᱮᱢ ᱮᱲᱟᱭᱮᱫ ᱠᱚᱣᱟ? ᱦᱮᱸ? ᱪᱮᱫ ᱮᱢ ᱵᱩᱡᱷᱟᱹᱣ ᱠᱮᱫᱟ? ᱱᱚᱣᱟ ᱦᱚᱸᱧ ᱤᱫᱤᱭᱟ, ᱱᱚᱣᱟ ᱦᱚᱸ᱾ ᱚᱱᱟ ᱦᱚᱸ ᱤᱫᱤᱭᱟ? ᱤᱫᱤ ᱢᱮ᱾ ᱢᱟᱨᱟᱝ, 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 ᱥᱟᱢᱵᱲᱟᱣ, ᱥᱟᱢᱵᱲᱟᱣ᱾ ᱟᱭᱳ, ᱛᱟᱹᱠᱤᱡ ᱯᱟᱹᱥᱤᱨ ᱤᱫᱤᱭᱤᱧᱟᱢ᱾ ᱢᱟᱨᱟᱝ ᱟᱭᱳ, ᱪᱮᱫ ᱞᱮᱠᱟᱢ ᱧᱮᱞ? ᱵᱟᱝ, ᱵᱟᱝ, ᱱᱚᱣᱟ ᱨᱮᱫᱚ ᱦᱚᱲ ᱵᱟᱹᱪᱩᱜ ᱠᱚᱣᱟ᱾ ᱦᱚᱲ ᱵᱟᱹᱱᱩᱜ ᱠᱚᱣᱟ? ᱦᱚᱲ ᱦᱚᱸ ᱵᱟᱹᱪᱩᱜ ᱠᱚᱣᱟ, ᱱᱚᱣᱟ ᱫᱚ ᱵᱟᱹᱧ ᱤᱫᱤᱭᱟ᱾ ᱢᱟᱨᱟᱝ ᱟᱭᱳ ᱫᱚ ᱧᱩᱛ ᱜᱮ ᱧᱮᱞ ᱠᱮᱫᱟ᱾ ᱧᱩᱛ ᱜᱮ ᱧᱮᱞ ᱠᱮᱫᱟ᱾ ᱢᱟᱨᱟᱝ ᱟᱭᱳ, ᱱᱚᱣᱟ ᱫᱚ ᱠᱚᱲᱟ ᱠᱚ ᱵᱟᱠᱷᱨᱟ ᱵᱩᱡᱷᱟᱹᱣ᱾ ᱱᱚᱣᱟ ᱛᱮᱫᱚ ᱦᱮᱸᱫᱮ ᱜᱮ, ᱦᱮᱸᱫᱮ ᱜᱮ ᱧᱮᱞᱚᱜᱼᱟ, ᱵᱩᱡᱷᱟᱹᱣ᱾ ᱟᱪᱪᱷᱟ, ᱴᱷᱤᱠ ᱜᱮᱭᱟ, ᱪᱚᱥᱢᱟ ᱫᱚ ᱫᱚᱦᱚ ᱠᱟᱜ ᱛᱟᱢ᱾ ᱢᱤᱫᱴᱟᱝ ᱠᱟᱛᱷᱟ ᱢᱩᱪᱟᱹᱫ ᱨᱮᱞᱮ ᱞᱟᱹᱭᱟᱢ ᱠᱟᱱᱟ, ᱩᱭᱦᱟᱹᱨ ᱫᱚᱦᱚ ᱠᱟᱜ ᱢᱮ᱾ ᱨᱟᱡᱮᱥ, ᱥᱩᱫᱷᱟᱹ ᱤᱫᱤ ᱞᱟᱹᱜᱤᱫ ᱩᱭᱦᱟᱹᱨ ᱫᱚᱦᱚᱭ ᱢᱮ᱾ ᱚᱠᱟ ᱠᱟᱛᱷᱟ? ᱚᱠᱟ ᱠᱟᱛᱷᱟ? ᱦᱳᱭ᱾ ᱱᱚᱣᱟ ᱫᱚ ᱟᱵᱚᱣᱟᱜ ᱯᱷᱩᱨᱜᱟᱹᱞ ᱫᱤᱥᱚᱢ ᱠᱟᱱᱟ᱾ ᱦᱮᱸ? ᱱᱚᱣᱟ ᱵᱷᱟᱨᱚᱛ ᱫᱤᱥᱚᱢ ᱫᱚ ᱟᱵᱚᱣᱟᱜ ᱯᱷᱩᱨᱜᱟᱹᱞ ᱫᱤᱥᱚᱢ᱾ ᱦᱳᱭ, ᱨᱟᱡᱮᱥ᱾ ᱱᱚᱣᱟ ᱯᱷᱩᱨᱜᱟᱹᱞ ᱫᱤᱥᱚᱢ ᱨᱮ ᱠᱷᱮᱨᱣᱟᱲ, ᱟᱢ ᱫᱚ ᱪᱤᱨᱜᱟᱹᱞᱚᱜ ᱢᱮ᱾